ᱵᱮᱣᱨᱟ ᱠᱷᱚᱱ ᱛᱩᱢᱟᱹᱞ ᱟᱠᱟᱱᱟ ᱵᱟᱝᱢᱟ ᱥᱟᱹᱨᱤᱜᱮ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱡᱮᱞᱟ ᱨᱮᱱᱟᱜ ᱠᱚᱨᱚᱧᱡᱤᱭᱟᱹ ᱵᱟᱡᱟᱨ ᱞᱮᱠᱟᱱ ᱡᱟᱭᱜᱟ ᱨᱮ, ᱡᱟᱦᱟᱸ ᱫᱚ ᱟᱹᱫᱤᱵᱟᱹᱥᱤ ᱥᱚᱝᱜᱤᱛ ᱢᱚᱦᱟᱵᱤᱫᱽᱫᱟᱞᱚᱭ ᱨᱮᱱᱟᱜ ᱢᱩᱞ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱥᱟᱶ ᱫᱤᱥᱚᱢ ᱡᱟᱦᱮᱨ ᱜᱟᱲ ᱥᱩᱨᱚᱠᱷᱟ ᱠᱚᱢᱤᱴᱤ ᱯᱟᱦᱴᱟ ᱥᱮᱱ ᱠᱷᱚᱱ ᱟᱹᱰᱤ ᱢᱟᱨᱟᱝ, ᱟᱹᱰᱤ ᱡᱟᱠ ᱡᱚᱢᱚᱠ ᱛᱮ ᱨᱟᱹᱥᱠᱟᱹ ᱜᱮ 163 ᱟᱱᱟᱜ ᱵᱤᱨ ᱥᱤᱫᱩ ᱢᱩᱨᱢᱩ, ᱠᱟᱹᱱᱦᱩ ᱢᱩᱨᱢᱩ ᱛᱤᱠᱤᱱᱟᱜ ᱥᱟᱱᱛᱟᱲ ᱦᱩᱞ ᱟᱹᱰᱤ ᱨᱟᱹᱥᱠᱟᱹ ᱨᱚᱢᱚᱡᱽ ᱛᱮ ᱢᱟᱱᱟᱣ ᱦᱩᱭ ᱟᱠᱟᱱᱟ᱾ ᱛᱚ ᱫᱮᱞᱟ ᱵᱚᱱ ᱱᱚᱣᱟ ᱥᱟᱱᱛᱟᱲ ᱦᱩᱞ ᱢᱟᱦᱟ ᱚᱠᱟ ᱞᱮᱠᱟ ᱨᱟᱹᱥᱠᱟᱹ ᱨᱚᱢᱚᱡᱽ ᱛᱮ ᱢᱟᱱᱟᱣ ᱟᱠᱟᱱᱟ, ᱚᱱᱟ ᱨᱮᱱᱟᱜ ᱵᱮᱣᱨᱟ ᱢᱟᱲᱟᱝ ᱥᱮᱫ ᱵᱚᱱ ᱧᱮᱞᱟ᱾ ଅମର ରହେ, ଅମର ରହେ। ସ୍ୱାଧୀନତା ସଂଗ୍ରାମୀ ବୀର ସିଦ୍ଧ ମୁର୍ମୁ, କାହ୍ନୁ ମୁର୍ମୁ ଅମର ରହେ। ଅମର ରହେ, ଅମର ରହେ। ଆଦିବାସୀମାନଙ୍କର ପ୍ରାକୃତିକ ପୂଜା ସାରନା ଧର୍ମକୁ ଅତି ଶୀଘ୍ର ସରକାରୀ ମାନ୍ୟତା ଆମର ଦାବି। ଆମର ଦାବି, ଆମର ଦାବି। ଆଦିବାସୀମାନଙ୍କର ପ୍ରାକୃତିକ ପୂଜା ସାରନା ଧର୍ମକୁ ଅତି ଶୀଘ୍ର ସରକାରୀ ମାନ୍ୟତା ଆମର ଦାବି। ଆମର ଦାବି, ଆମର ଦାବି। ଯେ ପର୍ଯ୍ୟନ୍ତ ସାରନା କାର୍ଡ ନ ମିଳିବ, ସେ ପର୍ଯ୍ୟନ୍ତ ଆନ୍ଦୋଳନ ଜାରି ରହିବ। ଜାରି ରହିବ, ଜାରି ରହିବ। ଯେ ପର୍ଯ୍ୟନ୍ତ ସାରନା କାର୍ଡ ନାଇଁ ମିଳିବ, ସେ ପର୍ଯ୍ୟନ୍ତ ସାରନା କାର୍ଡ ନାଇଁ ମିଳିବ, ଆନ୍ଦୋଳନ ଜାରି ରହିବ। ବିନାଶ କାର୍ଯ୍ୟ ବନ୍ଦ କରାଯାଉ। ବନ୍ଦ କରାଯାଉ, ବନ୍ଦ କରାଯାଉ। ବୀର ସିଦ୍ଧ ମୁର୍ମୁ, କାହ୍ନୁ ମୁର୍ମୁ ଅମର ରହେ। ଅମର ରହେ, ଅମର ରହେ। ସ୍ୱାଧୀନତା ସଂଗ୍ରାମୀ ବୀର ସିଦ୍ଧ ମୁର୍ମୁ। ଆମର ଦାବି, ନ୍ୟାଯ୍ୟ ଦାବି, ସରକାର ତୁମେ ମାନି ନିଅ। ମାନି ନିଅ, ମାନି ନିଅ। ଆଦିବାସୀମାନଙ୍କର ଅସ୍ତିତ୍ୱ ବଞ୍ଚିବା ପାଇଁ ସମ୍ବିଧାନ ମାନେ ଲାଗୁ କରାଯାଉ। ଲାଗୁ କରାଯାଉ। ଆଦିବାସୀମାନଙ୍କର ବିକାଶ ନାମରେ ବିସ୍ଥାପନ ପଳାୟନ ବନ୍ଦ କରାଯାଉ। ବନ୍ଦ କରାଯାଉ, ବନ୍ଦ କରାଯାଉ। ଆଦିବାସୀମାନଙ୍କର ପ୍ରାକୃତିକ ପୂଜା ସାରନା ଧର୍ମକୁ ଅତି ଶୀଘ୍ର ସରକାରୀ ମାନ୍ୟତା ଆମର ଦାବି। ଆମର ଦାବି, ଆମର ଦାବି। ଆଦିବାସୀମାନଙ୍କର ପ୍ରାକୃତିକ ପୂଜା ସରକାରୀ ମାନ୍ୟତା ଆମର ଦାବି। ଆମର ଦାବି, ଆମର ଦାବି। ବିକାଶ ନାମରେ ଆଦିବାସୀମାନଙ୍କର ବିନାଶ କାର୍ଯ୍ୟ ବନ୍ଦ କରାଯାଉ। ବନ୍ଦ କରାଯାଉ, ବନ୍ଦ କରାଯାଉ। ଆଦିବାସୀ ᱦᱩᱞ ᱢᱟᱦᱟ ᱟᱵᱚ ᱠᱚᱨᱚᱧᱡᱤᱭᱟᱹ ᱯᱟᱸᱪᱯᱤᱲ ᱨᱮ ᱟᱹᱰᱤ ᱱᱟᱯᱟᱭ ᱛᱮᱜᱮ ᱦᱩᱭ ᱥᱟᱹᱛ ᱟᱠᱟᱱᱟ᱾ ᱱᱚᱣᱟ ᱦᱩᱞ ᱢᱟᱦᱟ ᱨᱮ ᱟᱵᱚ ᱠᱚᱨᱚᱧᱡᱤᱭᱟᱹ ᱨᱤᱱ 51ᱴᱤ ᱟᱹᱛᱩ ᱨᱤᱱ ᱥᱟᱱᱛᱟᱲᱤ ᱠᱚᱠᱚ, ᱚᱱᱟ ᱥᱟᱶᱛᱮ ᱟᱠᱚᱨᱤᱱ ᱢᱟᱹᱡᱷᱤ ᱵᱟᱵᱟ ᱠᱚ ᱦᱮᱡ ᱥᱮᱴᱮᱨ ᱠᱟᱛᱮ ᱟᱨ ᱱᱚᱣᱟ ᱥᱮᱸᱜᱮᱞ ᱚᱵᱷᱤᱡᱟᱱ ᱥᱟᱶᱛᱮ ᱠᱚᱨᱚᱧᱡᱤᱭᱟᱹ ᱨᱮ ᱢᱤᱫᱴᱟᱝ ᱢᱮᱱᱟᱜ ᱟᱠᱟᱫ ᱛᱟᱵᱚᱱ ᱫᱤᱥᱚᱢ ᱡᱟᱦᱮᱨ ᱜᱟᱲ ᱥᱩᱨᱚᱠᱠᱷᱟ ᱠᱚᱢᱤᱴᱤ ᱯᱟᱦᱴᱟ ᱥᱮᱫ ᱠᱷᱚᱱ ᱛᱮᱦᱮᱧ ᱱᱚᱣᱟ ᱠᱩᱨᱩᱢᱩᱴᱩ ᱠᱟᱛᱮᱱ ᱟᱵᱚ ᱠᱚᱨᱚᱧᱡᱤᱭᱟᱹ ᱨᱤᱱᱤᱡ ᱥᱚᱵ ᱠᱚᱞᱮᱠᱴᱚᱨ ᱜᱚᱢᱠᱮ ᱛᱤᱠᱤᱱ ᱴᱷᱮᱱ ᱦᱚᱸ ᱯᱩᱱ ᱫᱚᱯᱷᱟ ᱫᱟᱹᱵᱤ ᱥᱟᱠᱟᱢ ᱵᱚ ᱮᱢ ᱟᱠᱟᱣᱟᱫ ᱠᱤᱱᱟ᱾ ᱟᱨ ᱱᱚᱣᱟ ᱠᱟᱹᱢᱤ ᱦᱚᱨᱟ ᱠᱚᱦᱚᱸ ᱟᱹᱰᱤ ᱱᱟᱯᱟᱭ ᱛᱮᱜᱮ ᱦᱩᱭᱮᱱᱟ᱾ ᱚᱱᱟ ᱥᱟᱶᱛᱮ ᱛᱮᱦᱮᱧ ᱱᱩᱠᱤᱱ ᱡᱟᱦᱟᱸ ᱵᱚ ᱵᱤᱨ ᱥᱤᱫᱩ ᱢᱩᱨᱢᱩ ᱟᱨ ᱠᱟᱹᱱᱦᱩ ᱢᱩᱨᱢᱩ ᱛᱤᱠᱤᱱᱟᱜ ᱡᱟᱦᱟᱸ ᱟᱹᱠᱤᱱ ᱠᱤᱱ ᱦᱩᱞ ᱞᱮᱫᱼᱟ ᱠᱤᱱ, ᱱᱚᱣᱟ ᱦᱩᱞ ᱨᱮ ᱛᱮᱦᱮᱧ ᱟᱵᱚ ᱟᱹᱫᱤᱵᱟᱹᱥᱤ ᱠᱚ ᱛᱟᱞᱟᱨᱮ ᱟᱹᱰᱤᱜᱟᱱ ᱦᱚᱲ ᱠᱚᱜᱮ ᱱᱩᱠᱤᱱᱟᱜ ᱤᱛᱤᱦᱟᱥ ᱵᱟᱠᱚ ᱴᱷᱤᱠᱟᱹ ᱫᱟᱲᱮᱭᱟᱜ ᱠᱟᱱᱟ᱾ ᱚᱱᱟ ᱞᱮᱠᱟᱛᱮ ᱱᱚᱣᱟ ᱨᱮᱱᱟᱜ ᱩᱯᱨᱩᱢ ᱡᱟᱦᱟᱸ ᱪᱮ ᱡᱟᱭᱡᱩᱜᱽ ᱡᱤᱭᱟᱹᱲ ᱛᱟᱦᱮᱱᱟ ᱟᱨ ᱡᱤᱣᱤᱫ ᱜᱮ ᱛᱟᱦᱮᱱᱟ, ᱚᱱᱟ ᱞᱮᱠᱟᱛᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱ ᱱᱩᱠᱤᱱ ᱯᱩᱱᱚᱨᱡᱤᱵᱤᱛ ᱡᱟᱦᱟᱸ ᱪᱮ ᱡᱟᱭᱡᱩᱜᱽ ᱜᱚᱡ ᱟᱠᱟᱱ ᱨᱮᱦᱚᱸ ᱠᱤᱱ ᱚᱢᱚᱨ ᱞᱮᱠᱟᱛᱮ ᱢᱤᱫᱴᱟᱝ ᱢᱚᱦᱚᱨ ᱠᱤᱱ ᱮᱢ ᱟᱠᱟᱫ ᱠᱤᱱᱟ, ᱡᱟᱦᱟᱸ ᱪᱮ ᱚᱱᱟ ᱫᱚ ᱦᱩᱭᱩᱜ ᱠᱟᱱᱟ ᱛᱟᱹᱠᱤᱱ 6 ᱮᱯᱨᱤᱞ 2002᱾ ᱟᱫᱚ ᱱᱩᱠᱤᱱ ᱜᱮ ᱱᱤᱛᱚᱜ ᱜᱚᱡ ᱟᱠᱟᱱ ᱨᱮᱦᱚᱸ ᱠᱤᱱ, ᱩᱱᱠᱤᱱ ᱫᱚ ᱵᱟᱧᱪᱟᱣ ᱜᱮ ᱢᱮᱱᱟᱜ ᱠᱤᱱᱟ᱾ ᱱᱩᱱᱟᱹᱜ ᱢᱟᱨᱟᱝ ᱫᱟᱢᱟᱱᱟᱜ ᱠᱟᱹᱢᱤ ᱠᱤᱱ ᱠᱟᱹᱢᱤ ᱞᱮᱫᱼᱟ ᱥᱟᱞᱠᱷᱟᱱ ᱢᱩᱨᱢᱩ ᱛᱤᱠᱤᱱ, ᱚᱱᱟᱛᱮ ᱟᱹᱠᱤᱱ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱠᱚᱨᱚᱧᱡᱤᱭᱟᱹ ᱯᱟᱦᱴᱟ ᱥᱮᱫ ᱠᱷᱚᱱ ᱩᱱᱠᱤᱱ ᱥᱟᱨᱦᱟᱣ ᱪᱟᱞ ᱦᱩᱭᱩᱜ ᱠᱟᱱᱟ᱾ ᱟᱫᱚ ᱚᱱᱟ ᱠᱚ ᱤᱫᱤ ᱠᱟᱛᱮᱱ ᱡᱟᱦᱟᱸ ᱫᱚᱯᱷᱟ ᱠᱚᱵᱚ ᱮᱢ ᱞᱟᱜᱼᱟ, ᱯᱩᱱ ᱫᱚᱯᱷᱟ, ᱡᱮ ᱟᱵᱚᱣᱟᱜ ᱦᱚᱸ 25 ᱠᱚ ᱞᱮᱠᱟᱛᱮ ᱵᱷᱟᱨᱚᱛ ᱥᱚᱨᱠᱟᱨ ᱟᱵᱚᱣᱟᱜ ᱥᱟᱨᱱᱟ ᱫᱷᱚᱨᱚᱢᱮ ᱦᱟᱛᱟᱣ ᱵᱟᱛᱟᱣ ᱢᱟ᱾ ᱫᱚᱥᱟᱨᱟᱜ ᱛᱟᱦᱮᱸ ᱞᱮᱱᱟ ᱡᱮ 347 ᱫᱷᱟᱨᱟ ᱞᱮᱠᱟᱛᱮ ᱳᱰᱤᱥᱟ ᱨᱮᱦᱚᱸ ᱫᱚᱥᱟᱨ ᱨᱟᱡᱽ ᱵᱷᱟᱥᱟᱭ ᱧᱟᱢ ᱢᱟ ᱥᱟᱱᱛᱟᱲᱤ᱾ ᱛᱮᱥᱟᱨᱟᱜ ᱛᱟᱦᱮᱸ ᱠᱟᱱᱟ ᱟᱵᱚ ᱡᱟᱦᱟᱸ ᱥᱤᱫᱩ ᱢᱩᱨᱢᱩ ᱟᱨ ᱠᱟᱹᱱᱦᱩ ᱢᱩᱨᱢᱩ ᱛᱟᱹᱠᱤᱱ, ᱩᱱᱠᱤᱱ ᱦᱚᱸ ᱱᱚᱣᱟ ᱠᱚᱨᱚᱧᱡᱤᱭᱟᱹ NAC ᱨᱮ ᱟᱹᱠᱤᱱᱟᱜ ᱢᱩᱴᱷᱟᱹᱱ ᱛᱷᱟᱯᱚᱱᱚᱜ ᱢᱟ᱾ ᱟᱨ ᱡᱟᱦᱟᱸ ᱪᱮ ᱱᱚᱜᱼᱚᱭ ᱥᱤᱢᱞᱤᱯᱟᱲ ᱤᱱᱴᱟᱨᱱᱮᱥᱱᱟᱞ ᱴᱟᱭᱜᱟᱨ ᱯᱟᱨᱠ ᱢᱮᱱᱛᱮ ᱜᱷᱳᱥᱚᱱᱟ ᱟᱠᱟᱫᱼᱟᱭ, ᱚᱸᱰᱮ ᱠᱷᱚᱱ ᱟᱵᱚᱨᱮᱱ ᱟᱹᱰᱤᱜᱟᱱ ᱜᱮ ᱟᱹᱫᱤᱵᱟᱹᱥᱤ ᱠᱚᱠᱚ ᱞᱟᱜᱟ ᱧᱤᱨᱮᱫ ᱠᱚᱣᱟ, ᱡᱮ ᱵᱤᱠᱟᱥ ᱧᱩᱛᱩᱢ ᱛᱮ ᱵᱟᱝᱢᱟ ᱞᱟᱦᱟᱱᱛᱤ ᱧᱩᱛᱩᱢ ᱛᱮᱠᱚ ᱞᱚᱦᱚᱢᱮᱫ ᱠᱚᱣᱟ᱾ ᱟᱫᱚ ᱱᱚᱜᱼᱚ ᱱᱚᱣᱟ ᱠᱚ ᱥᱚᱨᱠᱟᱨᱮ ᱵᱚᱱᱫ ᱢᱟ, ᱱᱚᱣᱟ ᱠᱚ ᱤᱫᱤ ᱠᱟᱛᱮᱱ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱱᱚᱣᱟ ᱠᱚᱨᱚᱧᱡᱤᱭᱟᱹ ᱨᱮ ᱟᱨ ᱥᱟᱱᱟᱢ ᱪᱟᱹᱠᱨᱤᱭᱟᱹ ᱜᱟᱶᱛᱟ ᱠᱚ ᱱᱚᱣᱟ ᱜᱚᱲᱚ ᱟᱹᱰᱤ ᱛᱮᱫ ᱜᱮᱠᱚ ᱮᱢ ᱟᱠᱟᱫ ᱠᱷᱟᱹᱛᱤᱨ ᱛᱮᱦᱮᱧ ᱩᱱᱠᱩ ᱠᱚᱦᱚᱸ ᱥᱟᱨᱦᱟᱣ ᱫᱚᱦᱚ ᱦᱩᱭᱩᱜ ᱠᱟᱱᱟ᱾ ᱟᱨ ᱱᱚᱜᱼᱚ ᱱᱚᱣᱟ ᱤᱫᱤ ᱠᱟᱛᱮᱱ ᱥᱟᱱᱟᱢ ᱠᱚᱣᱟᱜ ᱡᱩᱢᱤᱫ ᱫᱟᱲᱮ ᱛᱮᱜᱮ ᱛᱮᱦᱮᱧ 163 ᱟᱱᱟᱜ ᱥᱤᱫᱩ ᱢᱩᱨᱢᱩ ᱟᱨ ᱠᱟᱹᱱᱦᱩ ᱢᱩᱨᱢᱩ ᱛᱤᱠᱤᱱᱟᱜ ᱦᱩᱞ ᱢᱟᱦᱟ ᱟᱹᱰᱤ ᱱᱟᱯᱟᱭ ᱛᱮᱜᱮ ᱜᱮᱞᱮ ᱵᱤᱞᱤ ᱟᱠᱟᱱᱟ᱾ ଅସ୍ତିତ୍ୱ ବଞ୍ଚିବା ପାଇଁ ସମ୍ବିଧାନ ମାନ୍ୟତା କରାଯାଉ। କରାଯାଉ। ଆଦିବାସୀମାନଙ୍କର ବିକାଶ ନାମରେ ବିସ୍ଥାପନ ପଳାୟନ ବନ୍ଦ କରାଯାଉ। ବନ୍ଦ କରାଯାଉ। ଆଦିବାସୀମାନଙ୍କର ପ୍ରାକୃତିକ ପୂଜା ସାରନା ଧର୍ମକୁ ଅତି ଶୀଘ୍ର ସରକାରୀ ମାନ୍ୟତା ଆମର ଦାବି। ଆମର ଦାବି, ଆମର ଦାବି। ଆଦିବାସୀମାନଙ୍କର ପ୍ରାକୃତିକ ପୂଜା ସରକାରୀ ମାନ୍ୟତା ଆମର ଦାବି। ଆମର ଦାବି। ᱥᱟᱱᱛᱟᱲᱤ ᱛᱮ ᱟᱭᱢᱟ ᱵᱮᱣᱨᱟ ᱵᱟᱰᱟᱭ ᱞᱟᱹᱜᱤᱫ ᱱᱚᱣᱟ ᱟᱵᱚᱣᱟᱜ ᱭᱩᱴᱩᱵᱽ ᱥᱟᱨᱱᱟ ᱢᱤᱰᱤᱭᱟ ᱪᱮᱱᱮᱞ ᱥᱟᱶ ᱡᱩᱲᱟᱹᱣ ᱨᱮ ᱛᱟᱦᱮᱱ ᱛᱟᱵᱚᱱ ᱯᱮ᱾